ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱨᱩᱭ ᱦᱟᱹᱠᱩ ᱟᱨ ᱟᱹᱞᱩ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱤᱛᱚᱜ ᱠᱚᱲᱦᱟ ᱞᱚᱞᱚᱭᱮᱱᱟ, ᱥᱩᱱᱩᱢ ᱦᱚᱸᱧ ᱫᱩᱞ ᱠᱮᱜᱼᱟ᱾ ᱟᱨ ᱥᱩᱱᱩᱢ ᱦᱚᱸ ᱞᱚᱞᱚᱭᱮᱱᱟ, ᱱᱩᱠᱩ ᱢᱤᱫᱴᱮᱱ ᱢᱤᱫᱴᱮᱱ ᱠᱟᱛᱮ ᱦᱟᱹᱠᱩᱧ ᱠᱷᱟᱸᱡᱚᱭᱮᱫ ᱠᱚᱣᱟ᱾ ᱟᱨ ᱦᱟᱹᱠᱩ ᱫᱚ ᱥᱟᱥᱟᱝ ᱵᱩᱞᱩᱝ ᱢᱟᱠᱷᱟ ᱠᱟᱛᱮᱧ ᱫᱚᱦᱚ ᱞᱮᱫ ᱠᱚ ᱛᱟᱦᱮᱸᱜᱼᱟ 2 ᱛᱷᱮᱠᱮ 3 ᱢᱤᱱᱤᱴ᱾ ᱟᱨ ᱱᱩᱠᱩ ᱫᱚ ᱤᱧ ᱨᱮᱱ ᱡᱷᱚᱛᱚ ᱦᱟᱹᱠᱩ᱾ ᱛᱚ ᱱᱩᱠᱩ ᱫᱚ ᱞᱟᱞᱪᱮ ᱞᱟᱞᱪᱮ ᱵᱷᱟᱡᱟ ᱠᱚ ᱦᱩᱭᱱᱟ᱾ ᱪᱚᱞ ᱛᱟᱦᱚᱞᱮᱧ ᱟᱬᱜᱚ ᱠᱚ ᱞᱮᱜᱮ᱾ ᱟᱨ ᱱᱩᱠᱩ ᱛᱟᱞᱟᱝ ᱢᱤᱫᱴᱮᱱ ᱢᱤᱫᱴᱮᱱ ᱠᱟᱛᱮᱧ ᱟᱬᱜᱚᱭᱮᱫ ᱠᱚᱣᱟ᱾ ᱱᱩᱠᱩ ᱛᱟᱞᱟᱝ᱾ ᱛᱚ ᱤᱧ ᱨᱮᱱ ᱡᱷᱚᱛᱚ ᱦᱟᱹᱠᱩ ᱠᱚ ᱵᱷᱟᱡᱟ ᱦᱩᱭᱱᱟ᱾ ᱛᱚ ᱚᱱᱟ ᱵᱟᱹᱞᱛᱤ ᱥᱩᱱᱩᱢ ᱨᱮᱜᱮ ᱯᱮᱸᱭᱟᱡᱽ, ᱢᱟᱹᱨᱤᱪ ᱟᱨ ᱠᱟᱞᱳ ᱡᱤᱨᱟᱹᱧ ᱠᱷᱟᱸᱡᱚᱭᱟ᱾ ᱟᱨ ᱤᱱᱟᱹ ᱯᱚᱨ ᱱᱚᱣᱟ ᱨᱮᱜᱮ ᱟᱹᱞᱩ ᱦᱚᱸᱧ ᱠᱷᱟᱸᱡᱚ ᱛᱚᱨᱟᱭᱟ, ᱡᱟᱛᱮ ᱯᱮᱸᱭᱟᱡᱽ ᱦᱚᱸ ᱵᱷᱟᱡᱟ ᱵᱷᱟᱹᱡᱤ ᱦᱩᱭᱩᱜᱼᱟ, ᱟᱹᱞᱩ ᱦᱚᱸ ᱵᱷᱟᱡᱟ ᱵᱷᱟᱹᱡᱤ ᱦᱩᱭᱩᱜᱼᱟ᱾ ᱟᱨ ᱱᱚᱣᱟ ᱨᱮᱜᱮ ᱠᱟᱹᱡ ᱛᱟᱞᱟᱝ ᱵᱩᱞᱩᱝ ᱟᱨ ᱠᱟᱹᱡ ᱛᱟᱞᱟᱝ ᱟᱫᱟ ᱨᱚᱥᱩᱱ ᱨᱤᱫ ᱤᱧ ᱢᱮᱥᱟᱣᱟᱜᱼᱟ᱾ ᱱᱚᱣᱟ ᱵᱷᱟᱹᱜᱤ ᱴᱷᱤᱠ ᱜᱷᱟᱱᱴᱟ ᱵᱟᱲᱟ ᱠᱟᱛᱮ ᱢᱤᱫᱴᱟᱝ ᱵᱟᱨᱭᱟ ᱴᱚᱢᱮᱴᱳ ᱜᱮᱫ ᱤᱧ ᱢᱮᱥᱟᱣᱟᱜᱼᱟ᱾ ᱟᱨ ᱱᱚᱜᱼᱚᱭ ᱛᱟᱞᱟᱝ ᱦᱚᱯᱚᱱ ᱴᱟᱹᱴᱤᱭᱟᱹ ᱨᱮ ᱠᱟᱹᱡ ᱛᱟᱞᱟᱝ ᱫᱟᱜ ᱫᱩᱞ ᱠᱟᱛᱮ ᱱᱚᱣᱟ ᱨᱮᱜᱮ ᱡᱷᱚᱛᱚ ᱢᱚᱥᱞᱟᱧ ᱜᱩᱞᱟᱹᱣᱟ᱾ ᱥᱟᱥᱟᱝ ᱜᱩᱸᱰᱟᱹ 2 ᱪᱟᱢᱚᱪ, ᱫᱷᱚᱱᱮ ᱜᱩᱸᱰᱟᱹ 1 ᱪᱟᱢᱚᱪ, ᱡᱤᱨᱟᱹ ᱜᱩᱸᱰᱟᱹ 1 ᱪᱟᱢᱚᱪ, ᱟᱨ ᱢᱟᱹᱨᱤᱪ ᱜᱩᱸᱰᱟᱹ ᱠᱟᱹᱡ ᱛᱟᱞᱟᱝ, ᱟᱨ ᱦᱟᱹᱠᱩ ᱨᱮᱱᱟᱜ ᱢᱚᱥᱞᱟ ᱠᱟᱹᱡ ᱛᱟᱞᱟᱝ 1 ᱪᱟᱢᱚᱪ᱾ ᱛᱚ ᱱᱚᱣᱟ ᱢᱚᱥᱞᱟ ᱫᱟᱜ ᱜᱮ ᱟᱹᱞᱩ ᱨᱮᱜᱮᱧ ᱯᱷᱚᱲᱚᱱᱟ᱾ ᱟᱨ ᱱᱚᱜᱼᱚᱭ ᱡᱟᱦᱟᱸ ᱴᱚᱢᱮᱴᱳᱭ ᱠᱚᱭᱚᱜ ᱟᱠᱟᱫ, ᱚᱱᱟ ᱴᱚᱢᱮᱴᱳ ᱦᱚᱸ ᱱᱚᱣᱟ ᱫᱟᱜ ᱛᱮᱜᱮ ᱵᱷᱟᱹᱜᱤ ᱴᱷᱤᱠ ᱠᱚᱥᱟ ᱛᱟᱨᱟᱜᱼᱟ, ᱟᱨ ᱟᱹᱞᱩ ᱦᱚᱸ ᱵᱷᱟᱹᱜᱤ ᱴᱷᱤᱠ ᱠᱚᱥᱟ ᱛᱟᱨᱟᱜᱼᱟ᱾ ᱛᱟᱭ ᱵᱷᱟᱹᱜᱤ ᱴᱷᱤᱠ ᱠᱚᱥᱟ ᱦᱩᱭᱩᱜᱼᱟ᱾ ᱱᱚᱜᱼᱚᱭ ᱛᱟᱞᱟᱝ ᱯᱩᱨᱟᱹᱯᱩᱨᱤ ᱤᱧᱟᱹᱜ ᱠᱚᱥᱟ ᱦᱩᱭᱱᱟ᱾ ᱛᱚ ᱱᱤᱛᱚᱜ ᱜᱮ ᱨᱟᱥᱮ ᱞᱟᱹᱜᱤᱫ ᱫᱟᱜ ᱤᱧ ᱫᱩᱞᱟᱜᱼᱟ, ᱡᱟᱦᱟᱸ ᱛᱤᱱᱟᱹᱜ ᱵᱚᱱ ᱨᱟᱥᱮ ᱤᱱᱟᱹᱜ ᱜᱟᱱ᱾ ᱟᱨ ᱱᱚᱜᱼᱚᱭ ᱛᱟᱞᱟᱝ ᱚᱱᱟ ᱞᱟᱹᱜᱤᱫ ᱛᱮ ᱵᱩᱞᱩᱝ ᱟᱨ ᱥᱟᱶᱛᱮ ᱠᱟᱹᱡ ᱛᱟᱞᱟᱝ ᱛᱩᱲᱤ ᱫᱟᱜ ᱟᱨ ᱥᱟᱶᱛᱮ ᱦᱮᱰᱮᱡ ᱛᱟᱨᱟᱭᱮᱱᱟ, ᱦᱟᱹᱠᱩ ᱦᱚᱸᱧ ᱠᱷᱟᱸᱡᱚ ᱛᱟᱨᱟ ᱠᱮᱫ ᱠᱚᱣᱟ᱾ ᱟᱨ ᱵᱩᱞᱩᱝ ᱫᱚ ᱡᱟᱦᱟᱸ ᱛᱤᱱᱟᱹᱜ ᱯᱚᱨᱤᱢᱟᱱ ᱤᱱᱟᱹᱜ ᱜᱮᱵᱚ ᱢᱮᱥᱟᱭᱟ᱾ ᱟᱨ ᱱᱚᱜᱼᱚᱭ ᱛᱟᱞᱟᱝ ᱤᱧ ᱫᱚ ᱥᱠᱤᱯ ᱮᱫ ᱠᱷᱟᱹᱛᱤᱨ ᱛᱮ ᱟᱹᱰᱤ ᱞᱚᱜᱚᱱ ᱵᱷᱤᱰᱤᱭᱳ ᱦᱩᱭ ᱜᱚᱫᱚᱜ ᱠᱟᱱᱟ, ᱟᱨᱠᱤ ᱵᱞᱚᱜ ᱦᱩᱭ ᱜᱚᱫᱚᱜ ᱠᱟᱱᱟ᱾ ᱛᱟᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱱᱟ ᱥᱟᱶᱛᱮ ᱱᱚᱜᱼᱚᱭ ᱛᱟᱞᱟᱝ ᱫᱷᱚᱱᱮ ᱥᱟᱠᱟᱢᱤᱧ ᱮᱢᱟᱜᱼᱟ᱾ ᱱᱚᱜᱼᱚᱭ ᱛᱟᱞᱟᱝ ᱟᱹᱞᱩ ᱦᱚᱸ ᱤᱥᱤᱱ ᱛᱟᱨᱟᱭᱮᱱᱟ᱾ ᱛᱚ ᱱᱚᱜᱼᱚᱭ ᱛᱟᱞᱟᱝ ᱟᱨ ᱱᱚᱝᱠᱟ ᱜᱮ ᱠᱩᱥᱤᱭᱟᱜ ᱠᱷᱟᱱ ᱫᱚ ᱚᱵᱚᱥᱥᱳᱭ ᱞᱟᱭᱤᱠ ᱛᱤᱧ ᱯᱮ ᱟᱨ ᱚᱵᱚᱥᱥᱳᱭ ᱥᱟᱵᱥᱠᱨᱟᱭᱤᱵ ᱛᱤᱧ ᱯᱮ᱾ ᱡᱟᱦᱟᱸᱭ ᱯᱮ ᱱᱟᱣᱟ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱜ ᱯᱮ, ᱟᱨ ᱡᱟᱛᱮ ᱱᱟᱣᱟ ᱱᱟᱣᱟ ᱵᱷᱤᱰᱤᱭᱳ ᱯᱮ ᱧᱮᱞ ᱧᱟᱢ ᱞᱟᱹᱜᱤᱫ ᱛᱮ᱾ ᱢᱟ ᱛᱟᱦᱚᱞᱮ ᱡᱚᱦᱟᱨ᱾